नहीं तो जिंदा रखना ही नहीं है, तो पहाड़ी को नाश करके खत्म कर दिए। हम लोग ऐसे खत्म हो जाएगा, ठीक रहेगा। हम आपको सरकार दिया है, पुलिस वर्दी दिया है, जो कानून वाला जो गलत करता है, उसको मारने के लिए नहीं है, जो गलत नहीं करता है, उसको मारने के लिए दिया है। हम लोग पहाड़िया को मारने के लिए हम लोग क्या दोष किए थे? अभी क्या करेगा? इधर एक तो खाने के लिए ᱡᱚᱦᱟᱨ ᱜᱮ, ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱱᱤᱭᱩᱡᱽ ᱤᱧ ᱟᱹᱜᱩ ᱠᱟᱜ ᱛᱟᱵᱚᱱᱟ᱾ ᱟᱨ ᱱᱚᱣᱟ ᱱᱤᱭᱩᱡᱽ ᱫᱚ ᱦᱩᱭᱩᱜ ᱠᱟᱱᱟ ᱜᱳᱰᱰᱟ ᱡᱮᱞᱟ ᱨᱮᱭᱟᱜ ᱥᱩᱱᱫᱚᱨ ᱯᱟᱦᱟᱲᱤ ᱯᱨᱚᱠᱷᱚᱸᱰ ᱟᱨ ᱟᱛᱳ ᱫᱚ ᱵᱟᱲᱟᱰᱟᱸᱜᱟ ᱯᱟᱲᱟ᱾ ᱱᱚᱣᱟ ᱫᱚ ᱢᱤᱫᱴᱮᱡ ᱯᱟᱹᱦᱲᱤᱭᱟ ᱟᱛᱳ ᱠᱟᱱᱟ᱾ ᱟᱨ ᱜᱷᱚᱴᱱᱟ ᱫᱚ ᱱᱚᱝᱠᱟ ᱦᱩᱭ ᱠᱟᱱᱟ, ᱢᱤᱫ ᱫᱤᱱᱚᱜ ᱢᱤᱫᱴᱮᱡ ᱟᱯᱨᱟᱫᱷᱤ ᱠᱚ ᱥᱮᱸᱫᱽᱨᱟᱭᱮ ᱠᱟᱱ ᱛᱟᱦᱮᱱᱟ ᱚᱱᱟ ᱟᱛᱳ ᱨᱮ, ᱵᱚᱞᱮ ᱩᱱᱤ ᱰᱮᱨᱟᱣ ᱠᱟᱱᱟᱭ ᱢᱮᱱᱛᱮ᱾ ᱢᱮᱱᱠᱷᱟᱱ ᱚᱱᱟ ᱟᱛᱳ ᱨᱮᱫᱚ ᱩᱱᱤ ᱟᱯᱨᱟᱫᱷᱤᱭᱟᱜ ᱰᱮᱨᱟ ᱫᱚ ᱵᱟᱝ ᱛᱟᱦᱮᱸ ᱞᱮᱱᱟ᱾ ᱚᱸᱰᱮ ᱫᱚ ᱵᱚᱞᱮ ᱥᱩᱪᱱᱟ ᱠᱚ ᱧᱟᱢ ᱞᱮᱫᱟ ᱯᱩᱞᱤᱥ ᱡᱮ ᱵᱚᱞᱮ ᱚᱸᱰᱮ ᱦᱮᱱᱟᱭᱟ ᱢᱮᱱᱛᱮ ᱩᱱᱤ ᱟᱯᱨᱟᱫᱷᱤ᱾ ᱟᱫᱚ ᱚᱱᱟ ᱥᱩᱪᱱᱟ ᱟᱫᱷᱟᱨ ᱛᱮᱜᱮ ᱚᱸᱰᱮ ᱠᱚ ᱪᱟᱞᱟᱣ ᱞᱮᱱᱟ ᱚᱱᱟ ᱟᱛᱳ ᱛᱮ ᱩᱱᱤ ᱟᱯᱨᱟᱫᱷᱤ ᱥᱮᱸᱫᱽᱨᱟᱭ ᱞᱟᱹᱜᱤᱫ᱾ ᱟᱫᱚ ᱢᱮᱱᱠᱷᱟᱱ ᱩᱱᱤ ᱟᱯᱨᱟᱫᱷᱤ ᱫᱚ ᱵᱟᱠᱚ ᱧᱟᱢ ᱞᱮᱫᱮᱭᱟ᱾ ᱩᱱᱠᱩ ᱯᱩᱞᱤᱥ ᱧᱮᱞᱛᱮ ᱢᱤᱫᱴᱮᱡ ᱚᱱᱟ ᱟᱛᱳ ᱨᱮᱱ ᱜᱮ ᱵᱚᱞᱮ ᱛᱷᱚᱲᱟ ᱦᱟᱞᱪᱟᱞᱮ ᱢᱟᱪᱟᱣ ᱠᱮᱫᱟ, ᱛᱷᱚᱲᱟ ᱫᱟᱹᱲ ᱠᱮᱫᱟᱭ, ᱢᱟᱱᱮ ᱵᱚᱛᱚᱨ ᱱᱟᱭ ᱥᱮ ᱪᱤᱠᱟᱹᱭᱮᱱᱟᱭ᱾ ᱩᱱᱤ ᱫᱚ ᱠᱚ ᱧᱮᱞ ᱠᱮᱫᱮ ᱠᱷᱟᱡ ᱯᱩᱞᱤᱥ ᱫᱚ ᱩᱱᱤ ᱠᱚ ᱯᱷᱟᱭᱨᱤᱝ ᱠᱮᱫᱮᱭᱟ᱾ ᱩᱱᱠᱩᱣᱟᱜ ᱢᱮᱱ ᱫᱚ ᱠᱟᱱᱟ ᱯᱟᱥᱮᱡ ᱱᱩᱭ ᱠᱟᱱ ᱜᱮᱭᱟ ᱟᱯᱨᱟᱫᱷᱤ ᱫᱚ᱾ ᱟᱫᱚ ᱯᱷᱟᱭᱨᱤᱝ ᱠᱮᱫᱮ ᱠᱚ, ᱮᱠᱫᱚᱢ ᱰᱟᱭᱨᱮᱠᱴ ᱠᱚ ᱯᱷᱟᱭᱨᱤᱝ ᱠᱮᱫᱮᱭᱟ, ᱮᱠᱫᱚᱢ ᱱᱚᱣᱟ ᱤᱭᱟᱹ ᱨᱮᱜᱮ, ᱫᱟᱹᱵᱤ ᱨᱮᱜᱮ᱾ ᱟᱫᱚ ᱱᱚᱸᱰᱮ ᱠᱚ ᱯᱷᱟᱭᱨᱤᱝ ᱠᱮᱫᱮ ᱠᱷᱟᱡ ᱩᱱᱤ ᱜᱩᱞᱤ ᱞᱟᱜᱟᱣ ᱟᱫᱮᱭᱟ ᱟᱨ ᱩᱱᱤ ᱫᱚ ᱚᱸᱰᱮ ᱜᱮ ᱜᱚᱡ ᱩᱛᱟᱹᱨ ᱮᱱᱟ ᱚᱱᱟ ᱜᱷᱚᱴᱱᱟ ᱥᱛᱷᱚᱞ ᱨᱮᱜᱮ᱾ ᱟᱨ ᱚᱸᱰᱮ ᱠᱷᱚᱡ ᱩᱱᱤ ᱠᱚ ᱤᱫᱤ ᱠᱮᱫᱮᱭᱟ ᱦᱟᱥᱯᱟᱛᱟᱞ ᱛᱮ, ᱜᱩᱞᱤ ᱞᱟᱜᱟᱣ ᱠᱟᱛᱮ ᱟᱠᱚ ᱠᱚ ᱤᱫᱤ ᱠᱮᱫᱮᱭᱟ ᱯᱩᱞᱤᱥ ᱜᱮ᱾ ᱢᱮᱱᱠᱷᱟᱱ ᱦᱟᱥᱯᱟᱛᱟᱞ ᱨᱮ ᱚᱸᱰᱮ ᱩᱱᱤ ᱜᱚᱡ ᱮᱱᱟᱭ᱾ ᱟᱫᱚ ᱵᱚᱱ ᱧᱮᱞᱮᱫ ᱠᱟᱱ ᱜᱮᱭᱟ ᱦᱚᱸᱜᱼᱚ ᱱᱚᱝᱠᱟ ᱵᱚᱞᱮ ᱯᱩᱞᱤᱥᱟᱜ ᱵᱚᱞᱮ ᱱᱤᱭᱚᱢ ᱵᱟᱹᱱᱩᱜᱼᱟ ᱡᱮ ᱵᱚᱞᱮ ᱡᱟᱦᱟᱸᱭ ᱟᱯᱨᱟᱫᱷᱤ ᱜᱮ, ᱡᱟᱦᱟᱸ ᱛᱤᱱ ᱢᱟᱨᱟᱝ ᱟᱯᱨᱟᱫᱷᱤ ᱠᱟᱱ ᱜᱮ, ᱩᱱᱤ ᱟᱢ ᱯᱷᱟᱭᱨᱤᱝ ᱫᱟᱲᱮᱭᱟᱭᱟ ᱥᱮᱢ ᱴᱷᱩ ᱫᱟᱲᱮᱭᱟᱭᱟ, ᱡᱟᱦᱟᱸ ᱢᱟᱱ ᱛᱟᱦᱟᱸ ᱚᱱᱠᱟ ᱱᱤᱭᱚᱢ ᱵᱟᱹᱱᱩᱜ ᱛᱟᱠᱚᱣᱟ᱾ ᱩᱱᱠᱩ ᱚᱱᱠᱟ ᱟᱫᱮᱥ ᱵᱟᱠᱚ ᱧᱟᱢᱟ᱾ ᱢᱮᱱᱠᱷᱟᱱ ᱟᱯᱨᱟᱫᱷᱤ ᱥᱟᱵ ᱞᱟᱹᱜᱤᱫ ᱠᱚ ᱪᱟᱞᱟᱣ ᱠᱟᱱ ᱛᱟᱦᱮᱱᱟ, ᱩᱱᱠᱩ ᱵᱚᱞᱮ ᱰᱟᱭᱨᱮᱠᱴ ᱥᱚᱱᱫᱮᱦ ᱭᱟᱱᱤ ᱠᱤ ᱵᱚᱞᱮ ᱥᱟᱹᱠ ᱟᱫᱷᱟᱨ ᱛᱮᱜᱮ ᱩᱱᱤ ᱠᱚ ᱴᱷᱩ ᱠᱮᱫᱮᱭᱟ᱾ ᱟᱨ ᱴᱷᱩ ᱠᱮᱭᱟ ᱠᱚ ᱵᱚᱞᱮ ᱞᱟᱛᱟᱨ ᱥᱮᱫ ᱠᱚ ᱴᱷᱩ ᱠᱚᱣᱟ, ᱚᱠᱟ ᱫᱚ ᱚᱱᱠᱟᱱ ᱥᱚᱢᱚᱭ, ᱚᱠᱟ ᱫᱚ ᱚᱱᱠᱟᱱ ᱡᱟᱭᱜᱟ ᱨᱮᱠᱚ ᱴᱷᱩ ᱠᱚᱣᱟ, ᱚᱠᱟ ᱫᱚ ᱵᱚᱞᱮ ᱩᱱᱠᱩ ᱵᱟᱠᱚ ᱜᱚᱡᱚᱜ᱾ ᱡᱮᱭᱥᱮ ᱦᱩᱭᱱᱟ ᱱᱚᱛᱮ ᱠᱟᱴᱟ ᱥᱮᱫ ᱦᱩᱭᱱᱟ, ᱱᱚᱣᱟ ᱡᱟᱸᱜᱟ ᱠᱚᱨᱮ ᱴᱷᱩ ᱢᱮ ᱫᱚ ᱵᱟᱢ ᱜᱚᱡᱚᱜᱼᱟ, ᱚᱱᱠᱟᱱ ᱡᱟᱭᱜᱟ ᱨᱮᱠᱚ ᱴᱷᱩ ᱠᱚᱣᱟ᱾ ᱟᱨ ᱩᱱᱤ ᱰᱟᱭᱨᱮᱠᱴ ᱠᱚ ᱴᱷᱩ ᱠᱮᱫᱮᱭᱟ, ᱮᱠᱫᱚᱢ ᱦᱚᱲᱢᱚ ᱜᱮ ᱫᱟᱹᱵᱤ ᱠᱚ ᱴᱷᱩ ᱠᱮᱫᱮᱭᱟ, ᱵᱚᱞᱮ ᱮᱠᱫᱚᱢ ᱵᱚᱞᱮ ᱩᱱᱤ ᱜᱚᱡᱮ ᱞᱮᱠᱟ ᱠᱚ ᱴᱷᱩ ᱠᱮᱫᱮᱭᱟ᱾ ᱟᱫᱚ ᱟᱹᱫᱤᱵᱟᱹᱥᱤ ᱛᱟᱦᱮᱸ ᱞᱮᱱᱟ ᱩᱱᱤ ᱫᱚ, ᱚᱠᱟ ᱫᱚ ᱧᱩᱛᱩᱢ ᱛᱟᱦᱮᱸ ᱞᱮᱱ ᱛᱟᱭᱟ ᱦᱚᱨᱤ ᱱᱟᱨᱟᱭᱚᱱ ᱯᱟᱦᱟᱲᱤᱭᱟ᱾ ᱟᱨ ᱩᱱᱠᱩ ᱠᱚ ᱵᱟᱲᱟᱭ ᱠᱟᱱ ᱜᱮᱭᱟ ᱱᱚᱣᱟ ᱫᱚ ᱢᱤᱫᱴᱮᱡ ᱠᱟᱹᱴᱤᱡ ᱡᱟᱹᱛ ᱟᱛᱳ ᱠᱟᱱᱟ᱾ ᱟᱨ ᱩᱱᱠᱩᱣᱟᱜ ᱢᱮᱱ ᱯᱟᱥᱮᱡ ᱛᱟᱦᱮᱸ ᱞᱮᱱᱟ, ᱱᱩᱠᱩ ᱫᱚ ᱡᱟᱦᱟᱸ ᱞᱮᱠᱟ ᱠᱚ ᱨᱮᱦᱚᱸ ᱱᱩᱠᱩ ᱫᱚ ᱵᱟᱠᱚ ᱪᱤᱠᱟᱹ ᱫᱟᱲᱮᱭᱟᱜᱼᱟ᱾ ᱚᱱᱟ ᱞᱮᱠᱟᱛᱮ ᱩᱱᱤ ᱠᱟᱹᱴᱤᱡ ᱡᱟᱹᱛ ᱥᱮ ᱪᱮᱫ ᱤᱭᱟᱹᱛᱮ ᱰᱟᱭᱨᱮᱠᱴ ᱠᱚ ᱴᱷᱩ ᱠᱮᱫᱮᱭᱟ, ᱴᱷᱩ ᱜᱚᱡ ᱩᱛᱟᱹᱨ ᱠᱮᱫᱮᱭᱟᱠᱚ᱾ ᱛᱮᱠᱚ ᱡᱮ ᱩᱱᱤ ᱜᱚᱡ ᱮᱱᱟᱭ ᱩᱱᱤ ᱦᱚᱲ, ᱱᱚᱛᱮ ᱩᱱᱠᱩ ᱠᱚ ᱠᱩᱞᱤᱭᱮᱫ ᱠᱚᱣᱟ ᱩᱱᱠᱩ ᱯᱩᱞᱤᱥ ᱵᱟᱞᱟ᱾ ᱛᱚᱵᱮ ᱩᱱᱠᱩ ᱢᱤᱰᱤᱭᱟ ᱨᱮ ᱦᱤᱡᱩᱜ ᱞᱟᱹᱜᱤᱫ ᱛᱮ ᱥᱮ ᱡᱟᱦᱟᱱᱟᱜ ᱥᱩᱪᱚᱱᱟ ᱥᱮ ᱡᱟᱦᱟᱱᱟᱜ ᱡᱟᱱᱠᱟᱨᱤ ᱮᱢᱚᱜ ᱞᱟᱹᱜᱤᱫ ᱛᱮ ᱩᱱᱠᱩ ᱵᱟᱠᱚ ᱥᱚᱫᱚᱨᱚᱜ ᱠᱟᱱᱟ᱾ ᱩᱱᱠᱩ ᱞᱟᱹᱭ ᱚᱱᱟ ᱵᱟᱨᱮᱛᱮ ᱵᱟᱠᱚ ᱢᱮᱱᱮᱫ ᱠᱟᱱᱟ᱾ ᱟᱠᱚᱣᱟᱜ ᱢᱤᱫᱴᱮᱡ ᱚᱠᱟ ᱫᱚ ᱜᱨᱩᱯ ᱦᱮᱱᱟᱜ ᱛᱟᱠᱚᱣᱟ, ᱦᱳᱣᱟᱴᱥᱮᱯ ᱜᱨᱩᱯ, ᱚᱱᱟᱨᱮ ᱢᱤᱫᱴᱮᱡ ᱥᱩᱪᱚᱱᱟ ᱠᱚ ᱡᱟᱹᱨᱤ ᱠᱟᱫᱟ, ᱵᱚᱞᱮ ᱩᱱᱤ ᱫᱚ ᱚᱱᱠᱟ ᱥᱚᱱᱫᱮᱦ ᱟᱫᱷᱟᱨ ᱛᱮᱞᱮ ᱴᱷᱩ ᱜᱚᱡ ᱠᱟᱫᱮᱭᱟ, ᱜᱚᱡ ᱫᱚ ᱵᱟᱞᱮ ᱢᱮᱱ ᱞᱮᱫᱟ᱾ ᱟᱫᱚ ᱜᱚᱡ ᱵᱟᱠᱚ ᱢᱮᱱ ᱞᱮᱫᱟ, ᱱᱚᱣᱟ ᱴᱷᱤᱠ ᱜᱮᱭᱟ, ᱢᱮᱱᱠᱷᱟᱱ ᱩᱱᱤ ᱫᱚ ᱵᱚᱞᱮ ᱫᱟᱹᱵᱤ ᱠᱚ ᱴᱷᱩ ᱠᱮᱫᱮᱭᱟ, ᱚᱱᱟ ᱟᱹᱰᱤ ᱢᱟᱨᱟᱝ ᱠᱚ ᱜᱟᱹᱞᱛᱤ ᱠᱮᱫᱟ᱾ ᱜᱷᱚᱴᱚᱱᱟ ᱡᱮ ᱟᱛᱳ ᱨᱮ ᱵᱟᱲᱟᱭᱮᱱᱟ, ᱯᱩᱨᱟᱹ ᱦᱟᱞᱪᱟᱞ ᱢᱟᱪᱟᱣᱱᱟ᱾ ᱟᱨ ᱩᱱᱠᱩᱣᱟᱜ ᱢᱮᱱ ᱠᱟᱱᱟ ᱵᱚᱞᱮ ᱱᱤᱛᱚᱜ ᱫᱚ ᱩᱱᱠᱩ ᱢᱩᱣᱟᱵᱽᱡᱟ ᱠᱚ ᱧᱟᱢ ᱢᱟ, ᱡᱟᱦᱟᱸᱭ ᱠᱚ ᱴᱷᱩ ᱜᱚᱡ ᱠᱟᱫᱮᱭᱟ ᱩᱱᱠᱩ ᱚᱲᱟᱜ ᱨᱮᱱ, ᱩᱱᱠᱩ ᱯᱚᱭᱥᱟ ᱠᱚ ᱧᱟᱢ ᱢᱟ, ᱚᱱᱠᱟ ᱚᱱᱟ ᱩᱱᱠᱩ ᱠᱚ ᱢᱟᱝ ᱮᱫ ᱠᱟᱱᱟ᱾ ᱟᱨ ᱩᱱᱠᱩᱣᱟᱜ ᱢᱮᱱ ᱠᱟᱱᱟ ᱡᱟᱦᱟᱸᱭ ᱩᱱᱠᱩ ᱠᱚ ᱴᱷᱩ ᱠᱟᱜ ᱠᱚ, ᱩᱱᱠᱩ ᱠᱚ ᱢᱩᱫᱽᱨᱮ ᱚᱠᱚᱭ ᱛᱟᱦᱮᱸ ᱞᱮᱱᱟ ᱴᱩᱴᱷᱩ ᱵᱟᱞᱟ, ᱚᱠᱚᱭ ᱠᱟᱱᱟᱭ ᱚᱯᱨᱟᱫᱷᱤ, ᱚᱱᱟ ᱡᱟᱸᱪ ᱧᱟᱢ ᱠᱟᱛᱮ ᱩᱱᱤ ᱡᱮᱢᱚᱱ ᱥᱟᱡᱟ ᱠᱚ ᱮᱢᱟᱭ ᱢᱟ, ᱚᱱᱟ ᱠᱟᱱ ᱛᱟᱠᱚᱣᱟ ᱩᱱᱠᱩᱣᱟᱜ ᱢᱮᱱ᱾ ᱟᱨ ᱠᱷᱟᱱ ᱫᱚ ᱮᱱᱛᱮᱫ ᱵᱚᱞᱮ ᱢᱚᱡᱽ ᱵᱟᱝ ᱦᱩᱭᱩᱜᱼᱟ, ᱪᱮᱫᱟᱜ ᱡᱮ ᱱᱤᱨᱫᱳᱥ ᱦᱚᱲ ᱢᱤᱫᱴᱮᱡ ᱴᱷᱩ ᱜᱚᱡ ᱠᱟᱱᱟ, ᱚᱠᱚᱭ ᱩᱱᱤ ᱡᱟᱦᱟᱱᱟᱜ ᱵᱟᱝ ᱫᱚ ᱜᱟᱹᱞᱛᱤ ᱛᱟᱦᱮᱸ ᱞᱮᱱ ᱛᱟᱭᱟ, ᱵᱟᱝ ᱫᱚ ᱡᱟᱦᱟᱱᱟᱜ ᱪᱮᱫ ᱮ ᱪᱤᱠᱟᱹ ᱟᱠᱟᱫ ᱛᱟᱦᱮᱱᱟ, ᱩᱱᱤ ᱫᱚ ᱦᱟᱞᱪᱟᱞᱮ ᱢᱟᱪᱟᱣ ᱠᱮᱫ ᱛᱮ ᱫᱟᱹᱲ ᱠᱮᱫᱟ᱾ ᱟᱵᱚ ᱵᱚᱱ ᱵᱟᱲᱟᱭ ᱜᱮᱭᱟ ᱟᱛᱳ ᱨᱮᱫᱚ ᱯᱩᱞᱤᱥ ᱮᱢᱟᱱ ᱠᱚᱫᱚ ᱟᱹᱰᱤ ᱛᱮᱵᱚᱱ ᱵᱚᱛᱚᱨ ᱠᱚᱣᱟ᱾ ᱡᱟᱦᱟᱸᱭ ᱯᱩᱞᱤᱥ ᱠᱚᱦᱚᱸ ᱩᱱᱟᱹᱜ ᱵᱟᱭ ᱧᱮᱞ ᱵᱟᱲᱟ ᱠᱚᱣᱟ, ᱩᱱᱤ ᱫᱚ ᱟᱹᱰᱤ ᱩᱥᱟᱹᱨᱟᱭ ᱫᱟᱹᱲᱟ ᱩᱱᱠᱩ ᱧᱮᱞ ᱛᱮ᱾ ᱵᱚᱞᱮ ᱪᱮᱫ ᱪᱚ ᱪᱮᱫ ᱵᱚᱞᱮ ᱵᱚᱛᱚᱨᱚᱜᱼᱟ, ᱟᱭᱟᱜ ᱢᱚᱱᱮ ᱨᱮ ᱵᱚᱞᱮ ᱛᱷᱚᱲᱟ ᱵᱚᱛᱚᱨᱮ ᱟᱹᱭᱠᱟᱹᱣᱟ ᱯᱩᱞᱤᱥ ᱧᱮᱞᱛᱮ᱾ ᱟᱫᱚ ᱚᱱᱮ ᱚᱱᱠᱟ ᱜᱮ ᱟᱛᱳ ᱨᱮᱫᱚ ᱯᱩᱞᱤᱥ ᱩᱱᱟᱹᱜ ᱵᱟᱵᱚᱱ ᱧᱮᱞ ᱵᱟᱲᱟ ᱟᱠᱟᱫ ᱠᱚᱛᱮ ᱵᱚᱞᱮ ᱱᱮᱛᱟᱨ ᱦᱚᱸ ᱟᱭᱢᱟ ᱦᱚᱲ ᱵᱚᱱ ᱵᱚᱛᱚᱨᱚᱜ ᱜᱮᱭᱟ ᱯᱩᱞᱤᱥ ᱧᱮᱞᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫᱚᱜ ᱠᱟᱱ ᱛᱟᱵᱚᱱᱟ᱾ ᱟᱨ ᱟᱯᱮ ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣᱮᱫ ᱛᱟᱵᱚᱱᱟ, ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨ ᱧᱟᱯᱟᱢ ᱵᱚᱱ ᱟᱨᱦᱚᱸ ᱚᱱᱠᱟ ᱜᱮ ᱦᱤᱡᱩᱜ ᱠᱟᱱ ᱵᱷᱤᱰᱤᱭᱳ ᱥᱮᱫ᱾ ᱢᱟ ᱛᱚᱵᱮ ᱮᱸᱰᱮᱠᱷᱟᱱ ᱥᱟᱱᱟᱢ ᱠᱚ ᱡᱚᱦᱟᱨ ᱜᱮ᱾